ᱪᱟᱞᱟᱣᱮᱱ 10 ᱛᱟᱹᱨᱤᱠᱷ ᱦᱤᱞᱳᱜ ᱚᱠᱚᱭ ᱪᱚᱝ ᱵᱤᱨᱥᱟᱹ ᱢᱩᱱᱰᱟ ᱯᱨᱚᱛᱤᱢᱩᱨᱛᱤ ᱨᱮ ᱥᱟᱹᱲᱤ ᱵᱟᱸᱫᱮ ᱦᱚᱴᱚ ᱠᱟᱛᱮ ᱢᱤᱫ ᱧᱤᱫᱟᱹ ᱵᱷᱤᱛᱤᱨ ᱨᱮ ᱪᱟᱞᱟᱣ ᱮᱱᱟᱭ᱾ ᱛᱚ ᱫᱩᱠ ᱨᱮᱭᱟᱜ ᱠᱟᱛᱷᱟ, ᱱᱚᱰᱮᱱ ᱠᱚ ᱟᱵᱚ ᱟᱹᱫᱤᱵᱟᱹᱥᱤ ᱠᱚᱲᱟ ᱥᱚᱨᱚᱛ ᱛᱷᱟᱱᱟ ᱨᱮ FIR ᱠᱚ ᱮᱢ ᱞᱟ, ᱮᱱ ᱨᱮᱦᱚᱸ ᱥᱚᱨᱚᱛ ᱛᱷᱟᱱᱟ ᱵᱟᱹᱵᱩ ᱪᱮᱫ ᱦᱚᱸ ᱵᱟᱭ ᱢᱮᱫ ᱞᱩᱛᱩᱨᱟᱜ ᱠᱟᱱ ᱛᱟᱦᱮᱸᱫ᱾ ᱪᱟᱞᱟᱣᱮᱱ ᱠᱤᱪᱷᱩ ᱫᱤᱱ ᱯᱩᱨᱵᱚ ᱨᱮ ᱠᱤᱧᱡᱷᱤᱨ ᱨᱮ ᱡᱟᱦᱮᱨ ᱜᱟᱲ ᱨᱮ ᱦᱚᱱᱩᱢᱟᱱ ᱯᱷᱳᱴᱳ ᱠᱚ ᱫᱚᱦᱚ ᱞᱟ, ᱵᱤᱥᱚᱭ ᱵᱟᱝᱨᱤ ᱨᱮᱦᱚᱸ ᱡᱟᱦᱮᱨ ᱜᱟᱲ ᱨᱮ ᱚᱱᱠᱟ ᱜᱮᱠᱚ ᱚᱯᱚᱢᱟᱱ ᱟᱠᱟᱫ ᱠᱚᱣᱟ᱾ ᱛᱚ ᱱᱚᱝᱠᱟ ᱜᱮ ᱪᱟᱞᱟᱜ ᱠᱟᱱᱟ᱾ ᱥᱮᱫᱟᱭ ᱠᱷᱚᱱ ᱞᱟᱹᱲᱦᱟᱹᱭ ᱠᱟᱛᱮ, ᱡᱩᱫᱽᱫᱷᱚ ᱠᱟᱛᱮ ᱵᱚ ᱡᱤᱛᱟᱹᱣ ᱟᱠᱟᱱ ᱜᱮᱭᱟ᱾ ᱠᱤᱪᱷᱩ ᱫᱤᱱ ᱢᱟᱲᱟᱝ ᱨᱮ ᱟᱵᱚ ᱵᱚ ᱧᱮᱞᱟ, ᱵᱚᱦᱚᱲᱫᱟ ᱨᱮ ᱟᱵᱚᱨᱮᱱ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭ ᱞᱮᱱᱟ, ᱚᱛᱛᱟᱪᱟᱨ ᱦᱩᱭ ᱞᱮᱱᱟ᱾ ᱟᱹᱫᱤᱵᱟᱹᱥᱤ ᱠᱚ ᱩᱱᱟᱹᱝ ᱱᱚᱨᱚᱢ ᱟᱨ ᱫᱩᱨᱵᱚᱞ ᱠᱚ ᱵᱷᱟᱹᱵᱤ ᱠᱮᱫ ᱠᱚ ᱠᱷᱟᱹᱛᱤᱨ ᱚᱸᱰᱮ ᱚᱱᱠᱟ ᱦᱩᱭ ᱞᱮᱱᱟ᱾ ᱱᱚᱰᱮ ᱥᱚᱨᱚᱛ ᱨᱮ ᱱᱚᱝᱠᱟᱱ ᱡᱟᱭᱜᱟ ᱦᱩᱭᱩᱜ ᱠᱟᱱᱟ, ᱟᱵᱚ ᱵᱤᱨᱥᱟᱹ ᱢᱩᱱᱰᱟ ᱥᱴᱮᱪᱩ, ᱡᱟᱦᱟᱸᱭ ᱯᱷᱨᱤᱰᱚᱢ ᱯᱷᱟᱭᱴᱟᱨ, ᱥᱟᱫᱷᱤᱱᱚᱛᱟ ᱥᱚᱝᱜᱨᱟᱢᱤ, ᱩᱱᱠᱤᱱᱟᱜ ᱢᱩᱴᱷᱟᱹᱱ ᱪᱮᱛᱟᱱ ᱨᱮ ᱥᱟᱹᱲᱤ ᱠᱚ ᱵᱟᱸᱫᱮ ᱠᱮᱫ ᱠᱤᱱᱟ᱾ ᱪᱮᱫ ᱩᱱᱠᱤᱱ ᱫᱚ ᱦᱤᱡᱲᱟᱹ ᱠᱤᱱ ᱛᱟᱦᱮᱸ ᱠᱟᱱᱟ? ᱤᱝᱨᱮᱡᱽ ᱥᱟᱞᱟᱜ ᱠᱤᱱ ᱞᱟᱹᱲᱦᱟᱹᱭ ᱞᱮᱜᱼᱟ, ᱤᱝᱨᱮᱡᱽ ᱥᱟᱞᱟᱜ ᱞᱟᱹᱲᱦᱟᱹᱭ ᱠᱟᱛᱮ ᱡᱤᱵᱚᱱ ᱠᱤᱱ ᱮᱢ ᱞᱮᱜᱼᱟ, ᱩᱱᱠᱤᱱ ᱫᱚ ᱩᱱ ᱢᱟᱨᱟᱝ ᱦᱤᱡᱲᱟᱹ ᱠᱟᱱᱟ ᱠᱤᱱ, ᱩᱱᱠᱤᱱ ᱥᱟᱹᱲᱤ ᱠᱚ ᱵᱟᱸᱫᱮ ᱠᱤᱱᱟ? ᱵᱤᱨᱥᱟ ᱢᱩᱱᱰᱟ ᱦᱟᱜ ᱚᱯᱚᱢᱟᱱ ᱠᱷᱟᱹᱛᱤᱨ ᱛᱮ ᱛᱮᱦᱮᱧ ᱥᱚᱨᱚᱛ ᱵᱟᱡᱟᱨ ᱠᱚ ᱵᱚᱱᱫ ᱟᱠᱟᱜᱼᱟ᱾ ᱡᱚᱛᱚ ᱦᱚᱲ ᱜᱮᱯᱮ ᱵᱟᱲᱟᱭᱟ, ᱪᱟᱞᱟᱣᱮᱱ 10 ᱛᱟᱹᱨᱤᱠᱷ ᱦᱤᱞᱳᱜ ᱧᱤᱫᱟᱹ ᱵᱮᱲᱟ ᱚᱠᱚᱭ ᱪᱚᱝ ᱥᱚᱨᱚᱛ ᱵᱟᱡᱟᱨ ᱨᱮ ᱢᱮᱱᱟᱭ ᱵᱤᱨᱥᱟ ᱢᱩᱱᱰᱟ ᱦᱟᱜ ᱢᱩᱴᱷᱟᱹᱱ ᱪᱮᱛᱟᱱ ᱨᱮ ᱱᱟᱣᱟ ᱥᱟᱹᱲᱤ ᱛᱮᱠᱚ ᱵᱟᱸᱫᱮ ᱞᱮᱫᱮᱭᱟ᱾ ᱟᱨ ᱚᱱᱟ ᱡᱤᱱᱤᱥ 11 ᱛᱟᱹᱨᱤᱠᱷ ᱥᱮᱛᱟᱜ ᱠᱚ ᱧᱮᱞ ᱞᱮᱜᱼᱟ᱾ ᱤᱱᱟᱹ ᱛᱟᱭᱚᱢ ᱚᱱᱟ ᱴᱚᱴᱷᱟ ᱨᱤᱱ ᱟᱹᱫᱤᱵᱟᱹᱥᱤ ᱞᱟᱲᱠᱟ ᱵᱚᱭᱦᱟ ᱠᱚ ᱥᱚᱨᱚᱛ ᱛᱷᱟᱱᱟ ᱨᱮ FIR ᱠᱚ ᱮᱢ ᱞᱮᱜᱼᱟ᱾ ᱥᱚᱨᱚᱛ ᱛᱷᱟᱱᱟ ᱨᱮ FIR ᱮᱢ ᱛᱩᱞᱩᱡ 4 ᱫᱤᱱ ᱦᱩᱭᱮᱱ ᱨᱮᱦᱚᱸ ᱱᱤᱛ ᱫᱷᱟᱹᱨᱤᱡ ᱚᱱᱟ ᱡᱟᱦᱟᱸᱭ ᱠᱚ ᱚᱱᱟ ᱠᱚ ᱠᱟᱹᱢᱤ ᱞᱮᱜᱼᱟ, ᱩᱱᱠᱩ ᱱᱤᱛ ᱫᱷᱟᱹᱨᱤᱡ ᱵᱟᱝ ᱠᱚ ᱥᱟᱵ ᱦᱚᱪᱚ ᱟᱠᱟᱱᱟ᱾ ᱚᱱᱟ ᱯᱨᱚᱛᱤᱵᱟᱫ ᱛᱮ ᱛᱮᱦᱮᱧ ᱥᱚᱨᱚᱛ ᱵᱟᱡᱟᱨ 6 ᱜᱷᱚᱱᱴᱟ ᱵᱚᱱᱫ ᱫᱚᱦᱚ ᱟᱠᱟᱱᱟ᱾ ᱥᱮᱛᱟᱜ 6ᱴᱟ ᱠᱷᱚᱱ 12ᱴᱟ ᱫᱷᱟᱹᱨᱤᱡ ᱥᱚᱨᱚᱛ ᱵᱟᱡᱟᱨ ᱜᱟᱹᱰᱤ ᱢᱚᱴᱚᱨ ᱥᱟᱶᱛᱮ ᱫᱚᱠᱟᱱ ᱵᱟᱡᱟᱨ ᱦᱚᱸ ᱵᱚᱱᱫ ᱛᱟᱦᱮᱸ ᱠᱟᱱᱟ᱾ ᱟᱨ ᱚᱱᱟ ᱨᱮᱭᱟᱜ ᱯᱨᱚᱛᱤᱵᱟᱫ ᱥᱚᱵᱷᱟ ᱦᱚᱸ ᱦᱩᱭ ᱟᱠᱟᱱᱟ᱾ ᱪᱚᱞᱚ ᱛᱚᱵᱮ ᱵᱚᱱ ᱧᱮᱞ ᱞᱮᱜᱮ, ᱡᱟᱦᱟᱸ ᱨᱮᱛᱮᱫ ᱠᱤᱱ ᱵᱷᱮᱡᱟ ᱟᱠᱟᱫᱼᱟ ᱡᱚᱜᱽᱫᱤᱥ ᱢᱩᱨᱢᱩ ᱛᱤᱠᱤᱱ, ᱪᱮᱫ ᱠᱚ ᱚᱠᱟ ᱞᱮᱠᱟ ᱛᱮᱦᱮᱧᱟᱜ ᱵᱚᱱᱫ ᱨᱮ ᱦᱩᱭ ᱟᱠᱟᱱᱟ ᱢᱮᱱᱛᱮ᱾ ᱫᱤᱥᱚᱢ ᱯᱮᱲᱟ ᱠᱚ ᱥᱟᱱᱟᱢ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱨᱮᱭᱟᱜ ᱠᱚᱯᱛᱤᱯᱚᱫᱟ ᱵᱞᱚᱠ ᱚᱱᱛᱚᱨᱜᱚᱛᱚ ᱥᱚᱨᱚᱛ᱾ ᱛᱮᱦᱮᱧ ᱢᱚᱝᱜᱚᱞᱵᱟᱨ ᱦᱟᱴ ᱛᱟᱦᱮᱸ ᱠᱟᱱᱟ᱾ ᱱᱩᱠᱤᱱ ᱵᱟᱨᱭᱟ ᱞᱩᱜᱽᱲᱤ ᱫᱚᱠᱟᱱ ᱠᱤᱱ ᱦᱮᱡ ᱞᱮᱱᱟ, ᱢᱮᱱᱠᱷᱟᱱ ᱪᱟᱞᱟᱣᱮᱱ 10 ᱛᱟᱹᱨᱤᱠᱷ ᱦᱤᱞᱳᱜ ᱚᱠᱚᱭ ᱪᱚᱝ ᱵᱤᱨᱥᱟᱹ ᱢᱩᱱᱰᱟ ᱯᱨᱚᱛᱤᱢᱩᱨᱛᱤ ᱨᱮ ᱥᱟᱹᱲᱤ ᱵᱟᱸᱫᱮ ᱦᱚᱴᱚ ᱠᱟᱛᱮ ᱢᱤᱫ ᱧᱤᱫᱟᱹ ᱵᱷᱤᱛᱤᱨ ᱨᱮ ᱪᱟᱞᱟᱣ ᱮᱱᱟᱭ᱾ ᱛᱚ ᱫᱩᱠ ᱨᱮᱭᱟᱜ ᱠᱟᱛᱷᱟ, ᱱᱚᱰᱮᱱ ᱠᱚ ᱟᱵᱚ ᱟᱹᱫᱤᱵᱟᱹᱥᱤ ᱠᱚᱲᱟ ᱥᱚᱨᱚᱛ ᱛᱷᱟᱱᱟ ᱨᱮ FIR ᱠᱚ ᱮᱢ ᱞᱟ, ᱮᱱ ᱨᱮᱦᱚᱸ ᱥᱚᱨᱚᱛ ᱛᱷᱟᱱᱟ ᱵᱟᱹᱵᱩ ᱪᱮᱫ ᱦᱚᱸ ᱵᱟᱭ ᱢᱮᱫ ᱞᱩᱛᱩᱨᱟᱜ ᱠᱟᱱ ᱛᱟᱦᱮᱸᱫ᱾ ᱡᱮᱦᱮᱛᱩ ᱟᱹᱫᱤᱵᱟᱹᱥᱤ ᱭᱟᱜ ᱜᱟᱛᱟᱠ ᱨᱮᱱ ᱟᱹᱫᱤᱵᱟᱹᱥᱤ ᱯᱨᱚᱛᱤᱢᱩᱨᱛᱤ ᱤᱫᱤ ᱠᱟᱛᱮ ᱯᱟᱞᱮᱱ ᱩᱱᱤ ᱟᱱᱦᱮᱲᱟ ᱠᱮᱫ ᱠᱚᱣᱟᱭ᱾ ଭାଇ, କହିବେ ଆପଣ ଶରତ ଆସିଥିଲେ କ'ଣ କେମିତି ଅସୁବିଧା ସମ୍ମୁଖୀନ ହେଲେ? ଆମେ ତ ଏ ହାଟ ଆସେ, ଆମର ପ୍ରତିଦିନ ହାଟ ଆସୁ, ଆଉ ତ ଆସିଲା ବେଳକୁ ବନ୍ଦ ଅଛି। ବନ୍ଦ ଅଛି। ଭାଇ, କ'ଣ ଅନୁଭବ କରୁଛନ୍ତି? କାହିଁକି, କ'ଣ ପାଇଁ ବନ୍ଦ ହେଇଛି ଆପଣ ଜାଣିଛନ୍ତି? ବିର୍ସା ମୁଣ୍ଡା ପ୍ରତିମୂର୍ତ୍ତିରେ ଲୁଗା ଶାଢ଼ୀ ପିନ୍ଧା ପିନ୍ଧା ହେଇଛି, ସେଇଥିପାଇଁ ଏଠି ସବୁ ବନ୍ଦ ହେଇଛି। ᱟᱸᱡᱚᱢ ᱠᱮᱜᱼᱟ ᱯᱮ? ᱵᱚᱱᱫ᱾ ᱟᱸᱡᱚᱢ ᱠᱮᱜᱼᱟ ᱯᱮ ᱵᱚᱭᱦᱟ, ᱱᱩᱠᱤᱱ ᱵᱟᱨ ᱦᱚᱲ ᱵᱮᱯᱟᱨᱤ ᱠᱤᱱ ᱦᱮᱡ ᱞᱮᱱ ᱛᱟᱦᱮᱸᱫ, ᱵᱤᱨᱥᱟ ᱢᱩᱱᱰᱟ ᱯᱨᱚᱛᱤᱢᱩᱨᱛᱤ ᱨᱮ ᱥᱟᱹᱲᱤ ᱠᱚ ᱵᱟᱸᱫᱮ ᱞᱮᱫᱮᱭᱟ᱾ ᱛᱚ ᱥᱟᱱᱟᱢ ᱫᱤᱥᱚᱢ ᱯᱮᱲᱟ ᱠᱚ ᱢᱮᱛᱟ ᱯᱮᱭᱟ, ᱪᱟᱞᱟᱣᱮᱱ ᱠᱤᱪᱷᱩ ᱫᱤᱱ ᱯᱩᱨᱵᱚ ᱨᱮ ᱠᱤᱧᱡᱷᱤᱨ ᱨᱮ ᱡᱟᱦᱮᱨ ᱜᱟᱲ ᱨᱮ ᱦᱚᱱᱩᱢᱟᱱ ᱯᱷᱳᱴᱳ ᱠᱚ ᱫᱚᱦᱚ ᱞᱟ, ᱵᱤᱥᱚᱭ ᱵᱟᱝᱨᱤ ᱨᱮᱦᱚᱸ ᱡᱟᱦᱮᱨ ᱜᱟᱲ ᱨᱮ ᱚᱱᱠᱟ ᱜᱮᱠᱚ ᱚᱯᱚᱢᱟᱱ ᱟᱠᱟᱫ ᱠᱚᱣᱟ᱾ ᱛᱚ ᱱᱚᱝᱠᱟ ᱜᱮ ᱪᱟᱞᱟᱜ ᱠᱟᱱᱟ᱾ ᱥᱮᱫᱟᱭ ᱠᱷᱚᱱ ᱞᱟᱹᱲᱦᱟᱹᱭ ᱠᱟᱛᱮ, ᱡᱩᱫᱽᱫᱷᱚ ᱠᱟᱛᱮ ᱵᱚ ᱡᱤᱛᱟᱹᱣ ᱟᱠᱟᱱ ᱜᱮᱭᱟ᱾ ᱱᱤᱛ ᱦᱚᱸ ᱟᱹᱫᱤᱵᱟᱹᱥᱤ ᱡᱟᱹᱛᱤ ᱵᱟᱝ ᱠᱚ ᱢᱩᱪᱟᱹᱫ ᱟᱠᱟᱫ ᱜᱮᱭᱟ᱾ ᱮᱱ ᱨᱮᱦᱚᱸ ᱥᱟᱨᱟ ᱵᱷᱟᱨᱚᱛ ᱨᱤᱱ ᱟᱹᱫᱤᱵᱟᱹᱥᱤ ᱠᱚᱧ ᱱᱮᱦᱚᱨ ᱯᱮᱭᱟ, ᱱᱚᱝᱠᱟ ᱜᱮ ᱞᱟᱹᱲᱦᱟᱹᱭ ᱟᱠᱟ ᱵᱚ ᱛᱟᱦᱮᱱᱟ ᱟᱨ ᱵᱚ ᱡᱩᱢᱤᱫ ᱟᱠᱟ ᱵᱚ ᱛᱟᱦᱮᱱᱟ᱾ ᱛᱮᱦᱮᱧ ᱟᱯᱮ ᱥᱚᱨᱚᱛ ᱨᱮ ᱛᱤᱱᱟᱹᱜ ᱜᱟᱱ ᱟᱹᱫᱤᱵᱟᱹᱥᱤ ᱴᱚᱴᱷᱟ ᱨᱤᱱ ᱟᱹᱫᱤᱵᱟᱹᱥᱤ ᱢᱟᱹᱡᱷᱤ, ᱢᱚᱬᱮ ᱦᱚᱲ, ᱯᱟᱨᱟᱱᱤᱠ ᱦᱮᱡ ᱠᱟᱛᱮ ᱡᱩᱢᱤᱫ ᱠᱷᱟᱹᱛᱤᱨ ᱛᱮᱦᱮᱧ ᱱᱚᱣᱟ ᱥᱚᱯᱷᱚᱞ ᱦᱩᱭ ᱟᱠᱟᱱᱟ᱾ ᱛᱚ ᱛᱮᱦᱮᱧ 6 ᱜᱷᱚᱱᱴᱟ ᱵᱚᱱᱫ ᱟᱠᱟᱱ ᱜᱮᱭᱟ, ᱮᱱ ᱨᱮᱦᱚᱸ ᱵᱟᱝ ᱠᱚ ᱟᱸᱡᱚᱢ ᱠᱷᱟᱱ ᱠᱩᱢᱩᱴ ᱠᱚᱲᱟ ᱠᱚᱠᱚ ᱢᱮᱱᱮᱜᱼᱟ, ᱜᱟᱯᱟ ᱟᱨᱦᱚᱸ 12 ᱜᱷᱚᱱᱴᱟ ᱵᱚᱱᱫ ᱦᱩᱭᱩᱜᱼᱟ, ᱵᱟᱝᱠᱷᱟᱱ ᱢᱚᱭᱩᱨᱵᱷᱚᱸᱡᱽ ᱦᱚᱸ ᱵᱚᱱᱫ ᱦᱩᱭᱩᱜᱼᱟ ᱢᱮᱱᱛᱮ ᱠᱚ ᱢᱮᱱ ᱟᱠᱟᱫ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱟᱹᱞᱤᱧ ᱦᱩᱭᱩᱜ ᱠᱟᱱᱟ ᱥᱚᱭᱲᱮᱱᱫᱨᱚ ᱦᱮᱢᱵᱨᱚᱢ᱾ ᱟᱵᱚ ᱵᱤᱨᱥᱟ ᱢᱩᱱᱰᱟ ᱥᱚᱦᱤᱫ ᱥᱢᱨᱩᱛᱤ ᱠᱚᱢᱤᱴᱤ ᱨᱤᱱᱤᱡ ᱢᱮᱢᱵᱟᱨ ᱠᱟᱱᱟᱞᱤᱧ ᱟᱨ ᱡᱷᱟᱲᱠᱷᱚᱸᱰ ᱢᱩᱠᱛᱤ ᱢᱳᱨᱪᱟ ᱨᱮᱱ ᱡᱮᱱᱟᱨᱟᱞ ᱥᱮᱠᱨᱮᱴᱟᱨᱤ ᱢᱚᱭᱩᱨᱵᱷᱚᱸᱡᱽ᱾ ᱜᱚᱢᱠᱮ, ᱞᱟᱹᱭᱟᱵᱤᱱ ᱛᱮᱦᱮᱧ ᱥᱚᱨᱚᱛ ᱵᱚᱱᱫ ᱟᱠᱟᱱᱟ, ᱪᱮᱫ ᱵᱟᱠᱷᱨᱟ, ᱚᱱᱟ ᱤᱫᱤ ᱠᱟᱛᱮ ᱵᱤᱱ ᱞᱟᱹᱭᱟ? ᱱᱚᱣᱟ ᱠᱷᱟᱹᱛᱤᱨ ᱵᱚᱱᱫ ᱟᱠᱟᱱᱟ, ᱯᱟᱞᱮ ᱠᱤᱪᱷᱩ ᱫᱤᱱ ᱢᱟᱲᱟᱝ ᱨᱮ ᱟᱵᱚ ᱵᱚ ᱧᱮᱞᱟ ᱵᱚᱦᱚᱲᱫᱟ ᱨᱮ ᱟᱵᱚᱨᱮᱱ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭ ᱞᱮᱱᱟ, ᱚᱛᱛᱟᱪᱟᱨ ᱦᱩᱭ ᱞᱮᱱᱟ᱾ ᱟᱹᱫᱤᱵᱟᱹᱥᱤ ᱠᱚ ᱩᱱᱟᱹᱝ ᱱᱚᱨᱚᱢ ᱟᱨ ᱫᱩᱨᱵᱚᱞ ᱠᱚ ᱵᱷᱟᱹᱵᱤ ᱠᱮᱫ ᱠᱚ ᱠᱷᱟᱹᱛᱤᱨ ᱚᱸᱰᱮ ᱚᱱᱠᱟ ᱦᱩᱭ ᱞᱮᱱᱟ᱾ ᱱᱚᱰᱮ ᱥᱚᱨᱚᱛ ᱨᱮ ᱱᱚᱝᱠᱟᱱ ᱡᱟᱭᱜᱟ ᱦᱩᱭᱩᱜ ᱠᱟᱱᱟ, ᱟᱵᱚ ᱵᱤᱨᱥᱟ ᱢᱩᱱᱰᱟ ᱥᱴᱮᱪᱩ, ᱡᱟᱦᱟᱸᱭ ᱯᱷᱨᱤᱰᱚᱢ ᱯᱷᱟᱭᱴᱟᱨ, ᱥᱟᱫᱷᱤᱱᱚᱛᱟ ᱥᱚᱝᱜᱨᱟᱢᱤ, ᱩᱱᱠᱤᱱᱟᱜ ᱢᱩᱴᱷᱟᱹᱱ ᱪᱮᱛᱟᱱ ᱨᱮ ᱥᱟᱹᱲᱤ ᱠᱚ ᱵᱟᱸᱫᱮ ᱠᱮᱫ ᱠᱤᱱᱟ᱾ ᱪᱮᱫ ᱩᱱᱠᱤᱱ ᱫᱚ ᱦᱤᱡᱲᱟᱹ ᱠᱤᱱ ᱛᱟᱦᱮᱸ ᱠᱟᱱᱟ? ᱤᱝᱨᱮᱡᱽ ᱥᱟᱞᱟᱜ ᱠᱤᱱ ᱞᱟᱹᱲᱦᱟᱹᱭ ᱞᱮᱜᱼᱟ, ᱤᱝᱨᱮᱡᱽ ᱥᱟᱞᱟᱜ ᱞᱟᱹᱲᱦᱟᱹᱭ ᱠᱟᱛᱮ ᱡᱤᱵᱚᱱ ᱠᱤᱱ ᱮᱢ ᱞᱮᱜᱼᱟ᱾ ᱩᱱᱠᱤᱱ ᱫᱚ ᱩᱱ ᱢᱟᱨᱟᱝ ᱦᱤᱡᱲᱟᱹ ᱠᱟᱱᱟ ᱠᱤᱱ, ᱩᱱᱠᱤᱱ ᱥᱟᱹᱲᱤ ᱠᱚ ᱵᱟᱸᱫᱮ ᱠᱤᱱᱟ? ᱜᱚᱢᱠᱮ, ᱛᱷᱟᱱᱟ ᱨᱮ ᱮᱯᱷᱟᱭᱟᱨ ᱠᱚ ᱮᱢ ᱞᱮᱱᱟ᱾ ᱛᱷᱟᱱᱟ ᱨᱮ ᱮᱯᱷᱟᱭᱟᱨ ᱮᱢ ᱞᱮᱱᱟ᱾ ᱚᱱᱟ ᱵᱟᱠᱷᱨᱟ ᱛᱷᱟᱱᱟ ᱨᱮᱦᱚᱸ ᱞᱮ ᱪᱟᱞᱟᱣ ᱞᱮᱱᱟ, ᱟᱠᱚ ᱠᱚ ᱢᱮᱛᱟ ᱞᱮ ᱠᱟᱱᱟ ᱛᱚᱫᱚᱱᱛᱚ ᱪᱟᱹᱞᱩ ᱟᱠᱟᱱᱟ, ᱱᱤᱛ ᱵᱷᱳᱨ ᱠᱳᱱᱳᱥᱤ ᱟᱥᱟᱢᱤ ᱵᱟᱠᱚ ᱟᱨᱮᱥᱴ ᱟᱠᱟᱱᱟ᱾ ᱛᱚ ᱫᱩᱠ ᱨᱮᱱᱟᱝ ᱠᱟᱛᱷᱟ, ᱡᱩᱫᱤ ᱟᱵᱚᱨᱮᱱ ᱢᱚᱦᱟᱯᱩᱨᱩᱥ ᱪᱮᱛᱟᱱ ᱨᱮ ᱱᱤᱛᱚᱜ ᱱᱤᱛ ᱵᱷᱳᱨ ᱠᱳᱱᱳᱥᱤ ᱥᱩᱨᱚᱠᱠᱷᱟ ᱵᱟᱹᱱᱩᱜᱼᱟ, ᱠᱳᱱᱳᱥᱤ ᱥᱚᱱᱢᱟᱱ ᱵᱟᱹᱱᱩᱜᱼᱟ, ᱮᱱᱠᱷᱟᱱ ᱫᱚ ᱚᱠᱟ ᱞᱮᱠᱟᱱ ᱵᱷᱟᱨᱚᱛ ᱨᱮᱭᱟᱜ ᱥᱚᱝᱵᱤᱫᱷᱟᱱ ᱚᱠᱟ ᱞᱮᱠᱟ ᱪᱟᱹᱞᱩᱜ ᱠᱟᱱᱟ, ᱚᱱᱟ ᱵᱤᱱ ᱯᱩᱞᱤᱥ ᱯᱨᱚᱥᱟᱥᱚᱱ ᱵᱟᱝ ᱠᱚ ᱦᱟᱛᱟᱣᱟ, ᱵᱟᱝ ᱠᱚ ᱯᱚᱫᱚᱠᱷᱮᱯᱟ, ᱪᱮᱫ ᱵᱤᱱ ᱢᱮᱱᱟ? ᱟᱵᱚᱣᱟᱜ ᱠᱟᱹᱢᱤ ᱦᱩᱭᱩᱜ ᱠᱟᱱᱟ, ᱯᱩᱞᱤᱥ ᱯᱨᱚᱥᱟᱥᱚᱱ ᱵᱚ ᱢᱮᱛᱟᱫ ᱠᱚᱣᱟ, ᱚᱞ ᱠᱟᱛᱮ ᱵᱚ ᱮᱢᱟᱫ ᱠᱚᱣᱟ, ᱡᱩᱫᱤ ᱵᱟᱠᱚ ᱠᱟᱹᱢᱤᱭᱟ, ᱮᱱᱠᱷᱟᱱ ᱛᱮᱦᱮᱧ ᱵᱟᱠᱚ ᱠᱟᱹᱢᱤ ᱠᱷᱟᱹᱛᱤᱨ ᱛᱮᱦᱮᱧ ᱥᱚᱨᱚᱛ ᱵᱚᱱᱫᱷ ᱦᱩᱭᱩᱜ ᱠᱟᱱᱟ᱾ ᱵᱟᱠᱚ ᱠᱟᱹᱢᱤ ᱠᱷᱟᱹᱛᱤᱨ 9 GP ᱨᱮᱱ ᱱᱚᱣᱟ ᱚᱧᱪᱚᱞ ᱨᱮᱱ, ᱠᱚᱯᱛᱤᱯᱚᱫᱟ ᱥᱚᱵ ᱰᱤᱵᱷᱤᱡᱚᱱ ᱱᱚᱣᱟ ᱚᱧᱪᱚᱞ ᱨᱮ ᱟᱹᱫᱤᱵᱟᱹᱥᱤ ᱛᱮᱦᱮᱧ ᱠᱚ ᱮᱠ ᱟᱠᱟᱱᱟ ᱟᱨ ᱡᱩᱢᱤᱫ ᱟᱠᱟᱱᱟ ᱠᱚ᱾ ᱛᱮᱦᱮᱧ ᱥᱚᱨᱚᱛ ᱵᱚᱱᱫᱷ ᱦᱩᱭ ᱟᱠᱟᱱᱟ᱾ ᱡᱩᱫᱤ ᱱᱚᱣᱟ ᱪᱮᱛᱟᱱ ᱨᱮ ᱠᱳᱱᱳᱥᱤ ᱯᱨᱚᱥᱟᱥᱚᱱᱤᱠ ᱯᱚᱫᱚᱠᱷᱮᱯ ᱵᱟᱭ ᱤᱫᱤᱭᱟ, ᱟᱜᱟᱢᱤ ᱫᱤᱱ ᱨᱮ ᱛᱮᱦᱮᱧ ᱫᱚ 6 ᱜᱷᱚᱱᱴᱟ ᱵᱚᱱᱫᱷ ᱡᱟᱭᱜᱟ ᱨᱮ 24 ᱜᱷᱚᱱᱴᱟ, ᱦᱚᱭᱛᱳ 72 ᱜᱷᱚᱱᱴᱟ ᱵᱚᱱᱫᱷ ᱦᱩᱭ ᱫᱟᱲᱮᱭᱟᱜᱼᱟ᱾ ସଂଗ୍ରାମ ପାଳିଆ, ପୂର୍ବତନ ଚେୟାରମ୍ୟାନ୍ କପ୍ତିପଦା। ଭାଇ, କହିବେ, ଆଜି ଶରତ ବନ୍ଦ ହଉ ଦେଖାଯାଉଛି, କାହିଁକି, କ'ଣ ପାଇଁ? ହଁ, ଗତ 10 ତାରିଖ ବିର୍ସା ମୁଣ୍ଡା ଷ୍ଟାଚ୍ୟୁ, ଯିଏକି ଭାରତବର୍ଷର ସଂଗ୍ରାମୀ, ସ୍ୱାଧୀନତା ସଂଗ୍ରାମୀ, ମାନେ ଯିଏକି ଭାରତକୁ ମୁକ୍ତ କରିବା ପାଇଁ ନିଜ ଜୀବନକୁ ତିଳ ତିଳ କରିକି ଜାଳି ଦେଇଥିଲେ, ତାକୁ ଶାଢ଼ୀ ପିନ୍ଧେଇଥିଲେ, ତାରି ପ୍ରତିବାଦରେ ଆଜି ଆମେ ବନ୍ଦ ପାଳନ କରାଯାଉଛି। ପୋଲିସ ବାଲାକୁ ଜଣେଇଥିଲେ ଆପଣ? ନିଶ୍ଚିତ ଭାବରେ ଆମେ ପୋଲିସ ବାଲାଙ୍କ ଇନଫର୍ମେସନ୍ ଅଛି, ଆମେ ସମସ୍ତଙ୍କୁ ଜଣେଇଛେ, ତାପରେ ଆମେ ଆଜି ବନ୍ଦ କରିଛେ। ତେଣୁ ଆଜି ସମସ୍ତଙ୍କୁ ଆମେ ଅନୁରୋଧ କରିବୁ ଯେ ସମସ୍ତେ ଏଇ ବନ୍ଦ ପାଳନର ସଫଳ ସହିତ କାମନା କରିବେ। ଶ୍ରୀ ମାର୍କଣ୍ଡ ହେମ୍ବ୍ରମ। ଆଜି ଶରତ ବଜାର ବନ୍ଦ ଅଛି, କାହିଁକି, କ'ଣ ପାଇଁ? ଏଇଟା ଗତ 10 ତାରିଖ ଦିନ କେହି ଜଣେ ଦୁର୍ବୃତ୍ତ ବୀର ବିର୍ସା ମୁଣ୍ଡାଙ୍କ ପ୍ରତିମୂର୍ତ୍ତିରେ ଶାଢ଼ୀ ପିନ୍ଧେଇଥିଲେ, ତାହାରି ପ୍ରତିବାଦରେ ଆଜି ଆମେ ବନ୍ଦ ଡାକରା ଦେଇଛୁ। କେତେ ସମୟ ବନ୍ଦ ହବ? ଏଇଟା 6 ଘଣ୍ଟିଆ। 6 ଘଣ୍ଟିଆ। କାହିଁକି, କ'ଣ ପାଇଁ ଆପଣ ସନ୍ଦେହ? ଏଇଟା ଯେହେତୁ ଗୋଟେ ଭଗବାନ ବିର୍ସା ମୁଣ୍ଡା ଜଣେ ସ୍ୱାଧୀନତା ସଂଗ୍ରାମୀ, ଇଂରେଜ ମାନଙ୍କ ବିରୁଦ୍ଧରେ ଲଢ଼େଇଥିଲେ, ତାର ଯୋଉ ଦେଶ ପାଇଁ ବଳିଦାନ ଦେଇଛି, ତାର ଯୋଉ ଅପମାନିତ ହେଇଛି, ଏଇଟା ଖାଲି ବିର୍ସା ମୁଣ୍ଡା ଅପମାନିତ ହେଇନି, ଏଇଟା ସାରା ଭାରତବର୍ଷର ସମସ୍ତ ଆଦିବାସୀ ମାନଙ୍କୁ କୁଠାରଘାତ ହେଇଛି, କଷ୍ଟ ହେଇଛି, ଆମମାନଙ୍କୁ କଷ୍ଟ ହେଇଛି। ଆପଣ ପ୍ରଶାସନକୁ, ପୋଲିସ ପ୍ରଶାସନକୁ ଜଣେଇଥିଲେ? ଆଜ୍ଞା, ନିଶ୍ଚିନ୍ତ ଜଣେଇଛି। କ'ଣ ସେମାନେ ପଦକ୍ଷେପ ନେଲେ କି? ପଦକ୍ଷେପ ତାଙ୍କ ବାଟରେ ସେମାନେ କରୁଛନ୍ତି।